ᱡᱚᱭ ᱢᱟᱹᱥᱤ ᱡᱤᱥᱩ ᱢᱟᱨᱟᱝ᱾ ᱮ ᱠᱷᱨᱤᱥᱴᱟᱱ ᱫᱩᱞᱟᱹᱲᱤᱭᱟᱹ ᱵᱚᱭᱦᱟ ᱢᱤᱥᱨᱟ ᱟᱨ ᱜᱚᱜᱚ ᱵᱟᱵᱟ ᱠᱚ, ᱟᱯᱮ ᱥᱟᱱᱟᱢ ᱠᱚ ᱪᱮᱫ ᱞᱮᱠᱟ ᱦᱮᱱᱟᱜ ᱯᱮᱭᱟ? ᱤᱧ ᱟᱥᱚᱜ ᱠᱟᱱᱟ ᱤᱥᱥᱚᱨᱟᱜ ᱫᱟᱭᱟ ᱫᱩᱞᱟᱹᱲ ᱛᱮ ᱟᱯᱮ ᱥᱟᱱᱟᱢ ᱠᱚ ᱱᱟᱯᱟᱭ ᱜᱮ ᱦᱮᱱᱟᱜ ᱯᱮᱭᱟ᱾ ᱛᱚᱵᱮ ᱛᱮᱦᱮᱧ ᱫᱚ ᱥᱟᱫᱷᱟᱨᱚᱱ ᱚᱠᱛᱮ ᱨᱮᱭᱟᱜ 20 ᱨᱚᱵᱤᱵᱟᱨ ᱨᱮ ᱢᱮᱱᱟᱜ ᱵᱚᱱᱟ᱾ ᱯᱟᱹᱦᱤᱞ ᱯᱟᱴ ᱤᱥᱟᱭᱟ ᱯᱩᱛᱷᱤ ᱠᱷᱚᱱᱟᱜ 56 ᱨᱮᱭᱟᱜ 1, 6 ᱠᱷᱚᱱ 7 ᱦᱟᱹᱴᱤᱧ ᱫᱷᱟᱹᱵᱤᱡ᱾ ᱯᱨᱚᱵᱷᱩ ᱫᱚ ᱱᱚᱝᱠᱟᱭ ᱢᱮᱱ ᱟᱠᱟᱫᱟ, ᱚᱠᱟᱴᱟᱜ ᱦᱩᱭᱩᱜᱼᱟ ᱚᱱᱟᱜᱮ ᱟᱯᱮ ᱫᱚ ᱢᱚᱱᱮᱭ ᱯᱮ ᱟᱨ ᱫᱷᱚᱨᱚᱢ ᱞᱮᱠᱟᱛᱮ ᱠᱟᱹᱢᱤ ᱯᱮ, ᱮᱱᱛᱮ ᱤᱧᱟᱹᱜ ᱵᱟᱵᱟᱧᱪᱟᱣ ᱫᱚ ᱩᱥᱟᱹᱨᱟ ᱜᱮ ᱦᱤᱡᱩᱜᱼᱟ ᱟᱨ ᱤᱧᱟᱹᱜ ᱫᱷᱚᱨᱚᱢ ᱫᱚ ᱥᱚᱫᱚᱨ ᱜᱚᱫᱚᱜᱼᱟ᱾ ᱩᱱᱠᱩ ᱵᱤᱫᱮᱥᱤᱭᱟᱹ ᱦᱚᱲ ᱠᱚ ᱚᱠᱚᱭ ᱫᱚ ᱯᱨᱚᱵᱷᱩ ᱨᱮᱠᱚ ᱡᱟᱢᱟᱲᱚᱜ ᱠᱟᱱ, ᱩᱱᱤ ᱠᱚ ᱥᱮᱵᱟᱣᱟᱭ ᱠᱟᱱ ᱟᱨ ᱩᱱᱤᱭᱟᱜ ᱧᱩᱛᱩᱢ ᱠᱚ ᱫᱩᱞᱟᱹᱲᱮᱫ ᱛᱟᱭ ᱟᱨ ᱩᱱᱤ ᱨᱮᱱ ᱜᱩᱛᱤ ᱠᱟᱹᱲᱢᱤ ᱠᱚ ᱦᱩᱭᱩᱜ, ᱩᱱᱠᱩ ᱡᱚᱛᱚ ᱜᱮ ᱚᱠᱚᱭ ᱡᱤᱨᱟᱹᱜ ᱢᱟᱦᱟ ᱠᱚ ᱫᱚᱦᱚᱭᱮᱫ ᱠᱟᱱ ᱟᱨ ᱚᱱᱟ ᱫᱚ ᱵᱟᱠᱚ ᱵᱮᱥᱚᱱᱚᱛᱮᱫ ᱠᱟᱱ ᱟᱨ ᱤᱧᱟᱹᱜ ᱵᱚᱱᱫᱚᱵᱚᱥ ᱠᱚ ᱥᱟᱵ ᱫᱚᱦᱚ ᱡᱚᱝ ᱠᱟᱱ, ᱱᱩᱠᱩ ᱫᱚ ᱤᱧ ᱤᱧᱟᱹᱜ ᱥᱚᱱᱚᱛ ᱵᱩᱨᱩ ᱛᱮᱧ ᱟᱹᱜᱩ ᱠᱚᱣᱟ᱾ ᱩᱱᱠᱩ ᱫᱚ ᱤᱧ ᱤᱧᱟᱹᱜ ᱠᱚᱭ ᱡᱚᱝ ᱚᱲᱟᱜ ᱨᱮᱧ ᱨᱟᱹᱥᱠᱟᱹ ᱦᱚᱪᱚ ᱠᱚᱣᱟ᱾ ᱩᱱᱠᱩᱣᱟᱜ ᱡᱮᱨᱮᱫᱚᱜ ᱥᱟᱢᱟᱝᱟᱜ ᱠᱚ ᱟᱨ ᱩᱱᱠᱩ ᱨᱮᱱ ᱫᱟᱲᱮ ᱠᱚ ᱫᱚ ᱤᱧᱟᱹᱜ ᱯᱤᱸᱰ ᱨᱮ ᱟᱛᱟᱝᱚᱜ ᱞᱮᱠ ᱠᱚ ᱦᱩᱭᱩᱜᱼᱟ᱾ ᱪᱮᱫᱟᱜ ᱡᱮ ᱤᱧᱟᱹᱜ ᱚᱲᱟᱜ ᱫᱚ ᱥᱟᱱᱟᱢ ᱦᱚᱲ ᱠᱚ ᱞᱟᱹᱜᱤᱫ ᱢᱤᱫᱴᱮᱱ ᱠᱚᱭ ᱡᱚᱝ ᱚᱲᱟᱜ ᱦᱩᱭᱩᱜᱼᱟ᱾ ᱫᱚᱥᱟᱨ ᱯᱟᱴ ᱫᱚ ᱨᱳᱢᱤ ᱠᱚᱣᱟᱜ ᱪᱤᱴᱷᱤ ᱠᱷᱚᱱᱟᱜ 11 ᱨᱮᱭᱟᱜ 13 ᱠᱷᱚᱱ 15 ᱟᱨ 29 ᱠᱷᱚᱱ 32 ᱫᱷᱟᱹᱵᱤᱡ᱾ ᱤᱧ ᱫᱚ ᱟᱯᱮ ᱯᱚᱨᱡᱟᱹᱛ ᱠᱚᱧ ᱢᱮᱛᱟ ᱯᱮ ᱠᱟᱱᱟ, ᱤᱧ ᱫᱚ ᱯᱚᱨᱡᱟᱹᱛ ᱠᱚ ᱴᱷᱮᱱ ᱟᱠᱚᱨᱮᱱ ᱯᱨᱮᱨᱤᱛ ᱢᱮᱱᱛᱮ ᱠᱳᱞ ᱚᱪᱚ ᱟᱠᱟᱱᱟ ᱟᱨ ᱱᱚᱣᱟ ᱦᱩᱫᱟᱹ ᱨᱮᱭᱟᱜ ᱥᱟᱵ ᱫᱟᱵ ᱛᱮ ᱤᱧ ᱫᱚᱧ ᱜᱚᱲᱚᱵᱚᱜ ᱠᱟᱱᱟ᱾ ᱡᱟᱦᱟᱸ ᱞᱮᱠᱟᱛᱮ ᱤᱧ ᱱᱤᱡ ᱡᱟᱹᱛ ᱠᱚᱨᱮᱱ ᱠᱚ ᱟᱯᱮ ᱵᱟᱵᱚᱛᱤᱧ ᱦᱤᱥᱠᱟᱹ ᱚᱪᱚ ᱞᱮᱠᱚ ᱠᱷᱟᱱ, ᱩᱱᱠᱩ ᱢᱩᱫᱽᱨᱮ ᱟᱫᱚᱢ ᱟᱫᱚᱢ ᱠᱚ ᱤᱧ ᱫᱚᱧ ᱵᱟᱧᱪᱟᱣ ᱟᱠᱟᱫ ᱠᱚᱜᱮ᱾ ᱟᱫᱚ ᱩᱱᱠᱩ ᱠᱚ ᱫᱮᱭᱟ ᱜᱤᱰᱤ ᱚᱪᱚᱭᱮᱱ ᱛᱮ ᱫᱷᱟᱹᱨᱛᱤ ᱨᱮᱱ ᱠᱚ ᱥᱟᱱᱟᱢ ᱠᱚ ᱥᱟᱸᱜᱮ ᱚᱪᱚᱭᱮᱱ ᱠᱷᱟᱱ, ᱛᱚᱵᱮ ᱩᱱᱠᱩ ᱠᱚᱠᱚ ᱟᱛᱟᱝ ᱫᱟᱨᱟᱢᱚᱜ ᱛᱮ ᱜᱚᱡ ᱠᱚ ᱠᱷᱚᱱ ᱡᱤᱣᱤᱫ ᱨᱩᱣᱟᱹᱲᱚᱜ ᱜᱮ ᱦᱩᱭᱩᱜᱼᱟ᱾ ᱤᱥᱥᱚᱨ ᱫᱚ ᱮᱱᱛᱮ ᱛᱤᱥ ᱦᱚᱸ ᱟᱡ ᱫᱟᱱ ᱫᱚ ᱵᱟᱭ ᱦᱟᱛᱟᱣ ᱨᱩᱣᱟᱹᱲᱮᱫ ᱠᱟᱱᱟ, ᱟᱨ ᱵᱟᱝ ᱫᱚ ᱟᱡ ᱥᱚᱦᱚᱜᱮ ᱚᱨ ᱨᱩᱣᱟᱹᱲᱮᱫ ᱠᱟᱱ᱾ ᱪᱮᱫ ᱞᱮᱠᱟ ᱟᱯᱮ ᱫᱚ ᱥᱮᱫᱟᱭ ᱨᱮ ᱤᱥᱥᱚᱨ ᱵᱟᱯᱮ ᱵᱟᱛᱟᱣ ᱞᱮᱫᱮᱭᱟ, ᱢᱮᱱᱠᱷᱟᱱ ᱱᱤᱛᱚᱜ ᱫᱚ ᱩᱱᱠᱩᱣᱟᱜ ᱵᱤᱱ ᱵᱟᱛᱟᱣ ᱛᱮ ᱫᱟᱭᱟ ᱯᱮ ᱧᱟᱢ ᱟᱠᱟᱫᱟ, ᱚᱱᱠᱟ ᱜᱮ ᱱᱤᱛᱚᱜ ᱟᱯᱮ ᱯᱮ ᱫᱟᱭᱟ ᱚᱪᱚᱭᱮᱱ ᱤᱭᱟᱹᱛᱮ ᱩᱱᱠᱩ ᱫᱚ ᱤᱥᱥᱚᱨ ᱵᱟᱠᱚ ᱵᱟᱛᱟᱣ ᱮᱫᱮᱭᱟ, ᱡᱮᱢᱚᱱ ᱩᱱᱠᱩ ᱦᱚᱸ ᱡᱟᱦᱟᱸ ᱛᱤᱥ ᱫᱟᱭᱟ ᱠᱚ ᱧᱟᱢ᱾ ᱤᱥᱥᱚᱨ ᱫᱚ ᱮᱱᱛᱮ ᱥᱟᱱᱟᱢ ᱢᱟᱱᱣᱟ ᱠᱚ ᱟᱭᱟᱜ ᱵᱤᱱ ᱵᱟᱛᱟᱣ ᱨᱮ ᱡᱷᱟᱹᱞᱤ ᱮᱥᱮᱫ ᱟᱠᱟᱫ ᱠᱚᱣᱟ, ᱡᱮᱢᱚᱱ ᱢᱟᱱᱣᱟ ᱠᱚᱭ ᱢᱟᱭᱟᱣᱟᱠᱚ᱾ ᱢᱟᱹᱛᱤᱭᱟᱜ ᱵᱷᱟᱹᱜᱤ ᱥᱚᱢᱵᱟᱫ 15 ᱨᱮᱭᱟᱜ 21 ᱠᱷᱚᱱ 28 ᱠᱟᱹᱞᱤ ᱫᱷᱟᱹᱵᱤᱡ᱾ ᱡᱤᱥᱩ ᱫᱚ ᱚᱸᱰᱮ ᱠᱷᱚᱱ ᱵᱤᱫᱟᱹ ᱠᱟᱛᱮ ᱛᱤᱨᱟᱹ ᱟᱨ ᱥᱤᱫᱚᱢ ᱴᱚᱴᱷᱟ ᱛᱮᱭ ᱦᱮᱡ ᱮᱱᱟ᱾ ᱩᱱ ᱡᱚᱠᱷᱟᱡ ᱚᱱᱟ ᱴᱚᱴᱷᱟ ᱨᱮ ᱠᱷᱚᱱ ᱢᱤᱫᱴᱮᱱ ᱠᱟᱱᱟᱱᱤ ᱢᱟᱹᱣᱡᱤ ᱩᱰᱩᱠ ᱦᱮᱡ ᱮᱱᱟ ᱟᱨ ᱦᱚᱦᱚ ᱠᱟᱛᱮ ᱢᱮᱛᱟᱫᱮᱭᱟ, "ᱮ ᱯᱨᱚᱵᱷᱩ, ᱫᱟᱣᱩᱫ ᱨᱮᱱ ᱦᱚᱯᱚᱱ, ᱫᱟᱭᱟᱣᱟᱹᱧ ᱢᱮ᱾ ᱦᱚᱯᱚᱱ ᱮᱨᱟᱧ ᱫᱚᱭ ᱵᱷᱩᱛᱮ ᱡᱟᱯᱟᱲ ᱠᱟᱣᱫᱮᱭᱟ ᱟᱨ ᱟᱹᱰᱤ ᱥᱟᱥᱮᱛᱚᱜ ᱠᱟᱱᱟ᱾" ᱢᱮᱱᱠᱷᱟᱱ ᱡᱤᱥᱩ ᱫᱚ ᱢᱤᱫ ᱠᱟᱛᱷᱟ ᱦᱚᱸ ᱵᱟᱭ ᱨᱚᱲ ᱨᱩᱣᱟᱹᱲ ᱟᱫᱮᱭᱟ᱾ ᱠᱷᱟᱱ ᱪᱮᱞᱟ ᱠᱚ ᱫᱚᱠᱚ ᱦᱮᱡ ᱥᱩᱨ ᱮᱱᱟ ᱟᱨ ᱠᱚ ᱱᱮᱦᱚᱨ ᱟᱫᱮᱭᱟ, "ᱟᱸᱡᱚᱢ ᱠᱟᱛᱟᱭ ᱢᱮ, ᱮᱱᱛᱮ ᱟᱵᱚ ᱛᱟᱭᱚᱢ ᱛᱟᱭᱚᱢ ᱛᱮᱭ ᱦᱚᱦᱚ ᱟᱹᱜᱩᱭᱮᱫᱟ᱾" ᱡᱤᱥᱩ ᱫᱚᱭ ᱨᱚᱲ ᱨᱩᱣᱟᱹᱲᱟᱫ ᱠᱚᱣᱟ, "ᱤᱧ ᱫᱚ ᱮᱠᱷᱮᱱ ᱤᱥᱨᱟᱭᱮᱞ ᱜᱷᱟᱨᱚᱸᱡᱽ ᱨᱮᱱ ᱟᱫ ᱵᱷᱤᱰᱤ ᱠᱚ ᱴᱷᱮᱱᱤᱧ ᱠᱩᱞ ᱚᱪᱚ ᱟᱠᱟᱱᱟ᱾" ᱢᱮᱱᱠᱷᱟᱱ ᱩᱱᱤ ᱢᱟᱹᱣᱡᱤ ᱫᱚᱭ ᱦᱮᱡ ᱥᱩᱨ ᱮᱱᱟ ᱟᱨ ᱱᱚᱣᱟ ᱢᱮᱱ ᱠᱟᱛᱮ ᱮ ᱥᱟᱨᱦᱟᱣ ᱠᱮᱫᱮᱭᱟ, "ᱮ ᱯᱨᱚᱵᱷᱩ, ᱤᱧ ᱜᱚᱲᱚᱣᱟᱹᱧ ᱢᱮ᱾" ᱡᱤᱥᱩᱭᱮ ᱨᱚᱲ ᱨᱩᱣᱟᱹᱲ ᱠᱮᱫᱟ, "ᱜᱤᱫᱽᱨᱟᱹ ᱠᱚᱣᱟᱜ ᱯᱤᱴᱷᱟᱹ ᱥᱟᱵ ᱠᱟᱛᱮ ᱥᱮᱛᱟ ᱦᱚᱯᱚᱱ ᱞᱮᱵᱫᱟ ᱟᱠᱚ ᱫᱚ ᱵᱟᱝ ᱴᱷᱤᱠᱟ᱾" ᱢᱟᱹᱣᱡᱤᱭᱮ ᱨᱚᱲ ᱠᱮᱫᱟ, "ᱦᱮᱸ ᱜᱮ ᱯᱨᱚᱵᱷᱩ, ᱥᱟᱹᱨᱤᱭᱟᱜ ᱠᱟᱱ ᱜᱮᱭᱟ, ᱢᱮᱱᱠᱷᱟᱱ ᱮᱱᱦᱚᱸ ᱥᱮᱛᱟ ᱦᱚᱯᱚᱱ ᱠᱚ ᱦᱚᱪᱚᱝ ᱟᱠᱚᱨᱮᱱ ᱢᱟᱹᱞᱤᱠᱟᱜ ᱢᱮᱡᱽ ᱠᱷᱚᱱ ᱦᱤᱨᱤᱡ ᱯᱟᱹᱥᱤᱨ ᱥᱟᱹᱠᱲᱤ ᱠᱚ ᱡᱚᱢᱮᱫ ᱠᱟᱱ ᱜᱮ᱾" ᱠᱷᱟᱱ ᱜᱮ ᱡᱤᱥᱩ ᱫᱚ ᱩᱱᱤ ᱟᱭᱳᱭᱮ ᱨᱚᱲ ᱨᱩᱣᱟᱹᱲ ᱟᱫᱮᱭᱟ, "ᱮ ᱟᱭᱳ, ᱟᱢᱟᱜ ᱯᱟᱹᱛᱭᱟᱹᱣ ᱫᱚ ᱢᱟᱨᱟᱝ ᱜᱮᱛᱟᱢᱟ, ᱟᱢᱮᱢ ᱢᱮᱱ ᱡᱚᱝ ᱠᱟᱱ ᱞᱮᱠᱟ ᱜᱮ ᱦᱩᱭᱩᱜ ᱢᱟ᱾" ᱟᱨ ᱤᱱᱟᱹ ᱜᱷᱟᱹᱲᱤ ᱨᱮ ᱢᱟᱹᱭᱡᱤ ᱨᱮᱱ ᱦᱚᱯᱚᱱ ᱮᱨᱟ ᱫᱚᱭ ᱵᱩᱜᱤᱭᱮᱱᱟ᱾